ᱱᱤᱛᱚᱜ ᱤᱧ ᱢᱤᱱᱟᱹᱧᱟ ᱵᱷᱩᱵᱽᱱᱮᱥᱚᱨ ᱨᱮᱱᱟᱜ ᱥᱴᱮᱥᱚᱱ ᱨᱮ, ᱨᱮᱞᱣᱮ ᱥᱴᱮᱥᱚᱱ ᱨᱮ᱾ ᱟᱨ ᱱᱚᱰᱮ ᱠᱷᱚᱱ ᱦᱟᱸᱜ ᱛᱮᱦᱮᱧ ᱥᱮᱱ ᱦᱩᱭᱩᱜᱼᱟ ᱠᱮᱣᱚᱱᱡᱷᱚᱨ ᱛᱮ᱾ ᱟᱫᱚ ᱴᱤᱠᱤᱴ ᱠᱚᱫᱚ ᱱᱚᱜᱼᱚᱭ ᱦᱟᱛᱟᱣ ᱦᱩᱭ ᱟᱠᱟᱱᱟ ᱯᱩᱨᱟᱹ᱾ ᱟᱨ ᱛᱤᱱ ᱨᱮ ᱦᱟᱸᱜ ᱴᱨᱮᱱ ᱢᱮᱱᱟᱜᱼᱟ ᱮᱱᱛᱮᱫ, ᱞᱟᱹᱭᱮᱫᱼᱟ ᱠᱚ ᱫᱚ 7:30 ᱨᱮ, ᱠᱩᱞᱤ ᱵᱟᱲᱟ ᱠᱮᱫ ᱠᱚᱣᱟᱞᱤᱧ, 7:30 ᱨᱮᱠᱚ ᱞᱟᱹᱭ ᱟᱹᱞᱤᱧ ᱠᱟᱱᱟ᱾ ᱟᱫᱚ ᱟᱯᱱᱟᱨ ᱢᱟ ᱛᱤᱥ ᱦᱚᱸ ᱴᱨᱮᱱ ᱨᱮ ᱫᱮᱡ ᱜᱮ ᱵᱟᱝᱟ, ᱮᱱᱠᱷᱟᱱ ᱱᱤᱭᱟᱹ ᱫᱷᱟᱣ ᱫᱚᱵᱚ ᱫᱮᱡ ᱵᱤᱰᱟᱹᱣ ᱧᱚᱜᱚᱜᱼᱟ᱾ ᱯᱷᱟᱥᱴ ᱴᱟᱭᱤᱢ ᱦᱟᱸᱜ ᱛᱟᱵᱚ ᱟᱵᱚᱣᱟᱜ ᱴᱨᱮᱱ ᱨᱮᱱᱟᱜ ᱡᱚᱨᱱᱤ ᱥᱴᱟᱨᱴᱚᱜᱼᱟ ᱛᱮᱦᱮᱧ ᱠᱷᱚᱱᱟᱜ᱾ ᱛᱚ ᱡᱚᱦᱟᱨ ᱜᱮ ᱜᱟᱛᱮ ᱠᱚ, ᱤᱧᱟᱹᱜ ᱱᱚᱣᱟ ᱵᱞᱚᱜ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱤᱧᱟᱹᱜ ᱧᱩᱛᱩᱢ ᱫᱚ ᱱᱚᱨᱮᱥ ᱴᱩᱰᱩ ᱟᱨ ᱟᱯᱮ ᱯᱮ ᱧᱮᱞᱮᱫᱼᱟ ᱟᱵᱚᱣᱟᱜ ᱪᱮᱱᱮᱞ ᱨᱮᱲᱦᱟ ᱵᱞᱚᱜᱚᱨ᱾ ᱛᱚᱵᱮ ᱫᱮᱞᱟ ᱵᱚ ᱡᱟᱹᱥᱛᱤ ᱵᱟᱝ ᱵᱤᱞᱚᱢ ᱠᱟᱛᱮ ᱛᱮᱦᱮᱧᱟᱜ ᱵᱞᱚᱜᱤᱝ ᱰᱟᱦᱟᱨ ᱦᱚᱸ ᱱᱚᱰᱮ ᱠᱷᱚᱱᱟᱜ ᱵᱚ ᱮᱦᱚᱵ ᱩᱛᱟᱹᱨ ᱠᱟᱜᱼᱟ᱾ ᱫᱮᱞᱟ ᱵᱚ ᱛᱚᱵᱮ᱾ You keep running back, running back to me, running back to again. I see you changing, I still feel you. ᱱᱤᱛᱚᱜ ᱱᱟᱦᱟᱜ ᱟᱹᱞᱤᱧᱟᱜ ᱴᱨᱮᱱ ᱦᱤᱡᱩᱜ ᱞᱟᱹᱜᱤᱫ᱾ ᱟᱨ ᱱᱚᱜᱼᱚᱭ ᱛᱟᱨᱟ ᱱᱟᱦᱟᱜ ᱱᱚᱛᱮ ᱠᱷᱚᱱ ᱦᱤᱡᱩᱜ ᱠᱟᱱᱟ ᱦᱟᱱᱮ᱾ ᱱᱚᱣᱟ ᱠᱟᱱ ᱜᱮᱭᱟ ᱯᱟᱞᱮᱫ ᱠᱚ ᱞᱟᱹᱭ ᱟᱹᱞᱤᱧ ᱠᱟᱱ ᱫᱚ, ᱱᱤᱛᱚᱜ ᱦᱤᱡᱩᱜ ᱠᱟᱱᱟ ᱢᱮᱱᱛᱮ ᱦᱚᱦᱚᱭᱮᱫᱼᱟᱭ᱾ ᱟᱫᱚ ᱛᱮᱦᱮᱧ ᱟᱹᱰᱤ ᱡᱳᱨ ᱞᱤᱧ ᱦᱟᱨᱠᱮᱛ ᱟᱠᱟᱱᱟ᱾ ᱚᱱᱟ ᱠᱟᱛᱷᱟ ᱠᱚᱫᱚ ᱱᱟᱦᱟᱜ ᱯᱚᱨᱮ ᱱᱟᱦᱟᱜ ᱤᱧ ᱞᱟᱹᱭ ᱟᱵᱚᱱᱟ᱾ ᱢᱟᱲᱟᱝ ᱵᱚ ᱫᱮᱡ ᱞᱮᱱ ᱜᱮ ᱴᱨᱮᱱ ᱨᱮ᱾ ᱥᱮᱴᱮᱨ ᱩᱛᱟᱹᱨ ᱮᱱᱟ ᱱᱟᱦᱟᱜ ᱦᱟᱱᱮ᱾ ᱱᱤᱛᱚᱜ ᱫᱚ ᱴᱨᱮᱱ ᱨᱮ ᱫᱮᱡ ᱩᱛᱟᱹᱨ ᱮᱱᱟᱞᱤᱧ᱾ ᱥᱤᱴ ᱞᱤᱧ ᱧᱟᱢ ᱜᱚᱫ ᱟᱠᱟᱫᱼᱟ ᱱᱟᱦᱟᱜ᱾ ᱯᱩᱨᱟᱹ ᱯᱷᱟᱸᱠᱟ ᱯᱷᱟᱸᱠᱟ ᱜᱮᱭᱟ ᱴᱨᱮᱱ ᱫᱚ ᱛᱮᱦᱮᱧ ᱫᱚ᱾ ᱦᱚᱲ ᱜᱮ ᱵᱟᱹᱱᱩᱜ ᱠᱚᱣᱟ᱾ ᱟᱹᱰᱤ ᱢᱤᱫ ᱵᱟᱨ ᱦᱚᱲ ᱢᱮᱱᱟᱜ ᱠᱚᱣᱟ᱾ ᱱᱚᱣᱟ ᱫᱚ ᱴᱨᱮᱱ ᱠᱷᱚᱱ ᱵᱟᱦᱨᱮ᱾ ᱚᱱᱟ ᱫᱚ 2 ᱟᱨ 3 ᱱᱚᱢᱵᱚᱨ ᱯᱞᱟᱴᱯᱷᱚᱨᱢ ᱨᱮ ᱢᱮᱱᱟᱜ ᱠᱚᱣᱟ ᱱᱩᱠᱩ ᱦᱚᱲ ᱠᱚᱫᱚ᱾ ᱟᱹᱭᱩᱵ ᱤᱫᱤᱜ ᱠᱟᱱᱟ ᱛᱚ, ᱚᱱᱟᱛᱮ ᱵᱟᱭ ᱧᱮᱞ ᱫᱷᱟᱨᱟᱜ ᱠᱟᱱᱟ ᱠᱟᱹᱡ᱾ ᱱᱤᱛ ᱫᱚ ᱴᱨᱮᱱᱮ ᱟᱲᱟᱜ ᱠᱮᱜᱼᱟ, ᱜᱩᱰᱨᱟᱹᱣᱮᱜᱼᱟᱭ ᱵᱟᱹᱭ ᱵᱟᱹᱭ ᱛᱮ᱾ ᱟᱹᱰᱤ ᱥᱞᱳ ᱥᱞᱳ ᱫᱷᱟᱨᱟ ᱪᱟᱞᱟᱜ ᱠᱟᱱᱟ᱾ ᱟᱨ ᱱᱚᱛᱮ ᱵᱚᱱ ᱧᱮᱞ ᱠᱷᱟᱱ ᱵᱚ ᱴᱷᱤᱠᱟᱹ ᱫᱟᱲᱮᱭᱟᱜᱼᱟ᱾ ᱯᱩᱨᱟᱹ ᱯᱷᱟᱸᱠᱟ ᱜᱮᱭᱟ ᱴᱨᱮᱱ ᱱᱚᱜᱼᱚᱭ᱾ ᱢᱟᱲᱟᱝ ᱥᱮᱫ ᱞᱤᱧ ᱫᱟᱬᱟ ᱧᱚᱜᱟ ᱠᱟᱹᱡ, ᱢᱳᱵᱟᱭᱤᱞ ᱞᱤᱧ ᱪᱟᱨᱡᱟ ᱱᱚᱰᱮ ᱟᱹᱞᱤᱧ ᱦᱚᱸ᱾ ᱟᱫᱚ ᱱᱩᱭ ᱠᱚᱲᱟ ᱞᱤᱧ ᱜᱟᱞᱢᱟᱨᱟᱣ ᱧᱚᱜᱮᱭᱟ, ᱪᱮᱫ ᱮ ᱞᱟᱹᱭᱮᱜᱼᱟ᱾ ᱱᱚᱜᱼᱚᱭ ᱢᱤᱫᱴᱟᱝ ᱜᱟᱰᱟ, ᱱᱚᱣᱟ ᱫᱚ ᱯᱟᱞᱮ ᱢᱚᱦᱟᱱᱚᱫᱤ ᱜᱮ᱾ ᱫᱩᱣᱟᱹᱨ ᱠᱷᱚᱱ ᱱᱚᱣᱟ ᱫᱚ᱾ ᱱᱤᱛᱚᱜ ᱫᱚ ᱟᱹᱭᱩᱵ ᱤᱫᱤ ᱜᱚᱫ ᱮᱱᱟ ᱱᱟᱦᱟᱜ᱾ ᱤᱱᱠᱟᱹ ᱫᱚ ᱴᱟᱭᱤᱢ ᱯᱟᱞᱮ ᱦᱩᱭᱮᱱ ᱜᱮᱭᱟ ᱛᱤᱱᱟᱹᱜ? 6:30ᱴᱟ᱾ ᱟᱨ ᱱᱤᱛᱚᱜ ᱞᱤᱧ ᱥᱮᱴᱮᱨ ᱠᱟᱱᱟ ᱚᱠᱟᱨᱮ? ᱱᱟᱦᱟᱜ ᱤᱧ ᱫᱮᱠᱷᱟᱣ ᱟᱯᱮᱭᱟ ᱢᱳᱵᱟᱭᱤᱞ ᱨᱮ᱾ ᱧᱮᱞ ᱟᱵᱚᱱ ᱱᱤᱛᱚᱜ ᱫᱚ ᱱᱚᱰᱮ᱾ ᱢᱟᱥᱮ, ᱱᱤᱛᱚᱜ ᱚᱠᱟᱨᱮ ᱢᱮᱱᱟᱜ ᱵᱚᱱᱟ? ᱱᱚᱣᱟ ᱪᱮᱫ ᱡᱤᱱᱟᱯᱩᱨ ᱥᱮ ᱪᱮᱫ? ᱚᱸᱰᱮ ᱵᱚ ᱥᱮᱴᱮᱨᱚᱜ ᱞᱟᱹᱜᱤᱫ ᱱᱟᱦᱟᱜ᱾ ᱤᱱᱟᱹ ᱯᱚᱨᱮ ᱱᱟᱦᱟᱜ ᱱᱚᱜᱼᱚᱭ ᱚᱠᱚᱭ ᱥᱩᱠᱞᱟ ᱨᱳᱰ ᱥᱮ, ᱛᱟᱨᱯᱚᱨᱮ ᱴᱟᱝᱠᱤ ᱯᱟᱲ ᱠᱚ, ᱪᱤᱝᱲᱤ ᱯᱟᱲᱟ ᱠᱚ, ᱚᱱᱟ ᱠᱚ᱾ ᱪᱤᱞᱠᱟ ᱫᱚ ᱟᱹᱰᱤ ᱡᱤᱞᱤᱧ ᱟᱨᱦᱚᱸ ᱢᱮᱱᱟᱜ ᱜᱮᱭᱟ᱾ ᱠᱮᱣᱚᱱᱡᱷᱚᱨ ᱥᱮᱴᱮᱨᱚᱜ ᱛᱮ ᱱᱤᱛᱚᱜ ᱴᱟᱭᱤᱢ ᱞᱟᱜᱟᱜᱼᱟ ᱟᱨᱦᱚᱸ ᱟᱹᱰᱤ ᱜᱟᱱ᱾ ᱚᱸᱰᱮ ᱫᱮᱠᱷᱟᱣ ᱟᱠᱟᱫ ᱛᱤᱱᱟᱹᱜ? 9:40 ᱨᱮ, ᱢᱟᱱᱮ 10ᱴᱟ ᱜᱟᱱ ᱵᱮᱲᱟ ᱱᱟᱜ ᱞᱤᱧ ᱥᱮᱴᱮᱨᱚᱜᱼᱟ ᱱᱟᱜ ᱠᱮᱣᱚᱱᱡᱷᱚᱨ ᱛᱮ ᱱᱤᱛᱚᱜ᱾ ᱱᱤᱛᱚᱜ ᱫᱚ ᱥᱮᱴᱮᱨᱮᱱᱟᱞᱮ ᱴᱚᱢᱠᱟ᱾ ᱱᱚᱣᱟ ᱫᱚ ᱴᱚᱢᱠᱟ ᱥᱴᱮᱥᱚᱱ ᱠᱟᱱᱟ᱾ ᱟᱨ ᱯᱩᱨᱟᱹ ᱧᱤᱫᱟᱹ ᱩᱛᱟᱹᱨ ᱟᱠᱟᱱᱟ ᱥᱮ, ᱵᱟᱭ ᱧᱮᱞ ᱫᱷᱟᱨᱟᱜ ᱠᱟᱱᱟ ᱚᱱᱟᱛᱮ ᱪᱮᱫ ᱦᱚᱸ᱾ ᱱᱚᱜᱼᱚ ᱱᱚᱝᱠᱟ ᱠᱤᱪᱷᱩ ᱱᱚᱰᱮᱱᱟᱜ, ᱱᱚᱣᱟ ᱫᱚ 2 ᱱᱚᱢᱵᱚᱨ ᱯᱞᱟᱴᱯᱷᱚᱨᱢ ᱠᱟᱱᱟ᱾ ᱴᱚᱢᱠᱟ ᱨᱮᱱᱟᱜ 2 ᱱᱚᱢᱵᱚᱨ ᱯᱞᱟᱴᱯᱷᱚᱨᱢ ᱞᱮᱠᱟᱛᱮ ᱱᱚᱝᱠᱟ ᱱᱚᱰᱮ ᱫᱚ ᱴᱨᱮᱱ ᱪᱟᱞᱟᱜ ᱠᱟᱱᱟ᱾ ᱟᱨ ᱮᱱᱟᱝ ᱡᱮᱧ ᱞᱟᱹᱭ ᱟᱯᱮ ᱠᱟᱱ ᱛᱟᱦᱮᱸᱫ, ᱛᱮᱦᱮᱧ ᱪᱮᱫ ᱞᱤᱧ ᱦᱚᱭᱨᱟᱱ ᱮᱱᱟ᱾ ᱟᱹᱞᱤᱧ ᱛᱮᱦᱮᱧ ᱥᱮᱛᱟᱜ ᱨᱮ ᱵᱷᱩᱵᱽᱱᱮᱥᱚᱨ ᱠᱷᱚᱱ ᱫᱚ ᱦᱩᱱᱟᱹᱝ ᱠᱮᱣᱚᱱᱡᱷᱚᱨ ᱥᱮᱱᱚᱜ ᱠᱟᱛᱷᱟ᱾ ᱴᱨᱮᱱ ᱛᱮᱞᱤᱧ ᱛᱟᱦᱮᱸ ᱠᱟᱱᱟ 7:20 ᱨᱮ᱾ ᱟᱫᱚ ᱡᱮᱦᱮᱛᱩ ᱟᱹᱞᱤᱧ ᱯᱷᱟᱥᱴ ᱴᱟᱭᱤᱢ ᱞᱤᱧ ᱥᱮᱱᱚᱜ ᱠᱟᱱᱟ ᱱᱟᱦᱟᱜ ᱴᱨᱮᱱ ᱛᱮ, ᱟᱫᱚ ᱪᱮᱫ ᱦᱚᱸ ᱚᱱᱠᱟ ᱱᱤᱭᱚᱢ ᱛᱷᱤᱭᱚᱢ ᱵᱟᱹᱞᱤᱧ ᱵᱟᱲᱟᱭ ᱞᱟᱜᱼᱟ᱾ ᱮᱱᱠᱷᱟᱱ ᱢᱟᱲᱟᱝ ᱫᱚ ᱦᱟᱱᱟ "May I help you" ᱵᱟᱞᱟ ᱴᱷᱮᱱ ᱠᱩᱞᱤ ᱵᱟᱲᱟ ᱠᱟᱛᱮᱫ, ᱟᱫᱚ ᱚᱱᱟ ᱦᱤᱥᱟᱹᱵ ᱛᱮ ᱟᱹᱞᱤᱧ ᱪᱟᱞᱟᱣ ᱠᱟᱛᱮ ᱞᱤᱧ ᱛᱟᱦᱮᱸ ᱠᱟᱱᱟ 3 ᱱᱚᱢᱵᱚᱨ ᱯᱞᱟᱴᱯᱷᱚᱨᱢ ᱨᱮ᱾ ᱮᱱᱠᱷᱟᱱ ᱚᱸᱰᱮ ᱥᱮᱱ ᱠᱟᱛᱮ ᱦᱚᱨᱦᱚ ᱵᱷᱟᱜᱟᱣ ᱮᱱᱟᱞᱤᱧ, ᱟᱹᱰᱤ ᱜᱷᱟᱹᱲᱤᱡ ᱦᱩᱭᱮᱱᱟ, ᱴᱟᱭᱤᱢ ᱠᱚ ᱟᱹᱰᱤ ᱜᱟᱱ ᱯᱟᱨᱚᱢ ᱮᱱᱟ᱾ ᱡᱟᱦᱟᱸ ᱛᱤᱱᱟᱹᱜ ᱨᱮ ᱴᱟᱭᱤᱢ ᱛᱟᱦᱮᱸ ᱠᱟᱱᱟ, ᱚᱱᱟ ᱠᱷᱚᱱ ᱯᱚᱨᱮ ᱮᱱᱟ, ᱛᱟᱦᱮᱸᱫ ᱟᱹᱞᱤᱧ ᱠᱮᱣᱚᱱᱡᱷᱚᱨ ᱞᱤᱧ ᱪᱟᱞᱟᱜᱼᱟ, ᱚᱠᱟ ᱨᱮᱞᱤᱧ ᱫᱮᱡᱚᱜᱼᱟ ᱟᱨ ᱴᱨᱮᱱ ᱚᱠᱟᱨᱮ ᱞᱟᱜᱟᱣᱟ᱾ ᱮᱱᱠᱷᱟᱱ ᱩᱱᱤ ᱵᱷᱮᱡᱟ ᱠᱟᱜ ᱞᱤᱧᱟᱭ 4-5 ᱱᱚᱢᱵᱚᱨ ᱯᱞᱟᱴᱯᱷᱚᱨᱢ ᱛᱮ, ᱟᱨ ᱴᱨᱮᱱ ᱛᱟᱹᱞᱤᱧ ᱛᱟᱦᱮᱸ ᱠᱟᱱᱟ 3 ᱱᱚᱢᱵᱚᱨ ᱯᱞᱟᱴᱯᱷᱚᱨᱢ ᱨᱮ᱾ ᱤᱱᱟᱹ ᱛᱟᱭᱱᱚᱢ ᱟᱹᱞᱤᱧ ᱦᱟᱸᱰᱮ ᱞᱤᱧ ᱩᱴᱷᱟᱹᱣ ᱮᱱᱟ ᱡᱟᱦᱟᱸ ᱞᱮᱠᱟ 4 ᱱᱚᱢᱵᱚᱨ ᱯᱞᱟᱴᱯᱷᱚᱨᱢ ᱨᱮ, ᱤᱱᱟᱹ ᱥᱚᱢᱚᱭ ᱥᱚᱢᱚᱭ ᱨᱮᱜᱮ ᱦᱟᱸᱰᱮ ᱱᱚᱣᱟ ᱴᱨᱮᱱ ᱮ ᱟᱲᱟᱜ ᱠᱮᱜᱼᱟ᱾ ᱮᱱᱠᱷᱟᱱ ᱯᱩᱨᱟᱹ ᱞᱤᱧ ᱯᱷᱟᱥᱟᱣ ᱩᱛᱟᱹᱨ ᱮᱱᱟ, ᱦᱟᱱᱛᱮ ᱵᱟᱝ ᱱᱟᱛᱮ ᱵᱟᱝ᱾ ᱮᱱᱠᱷᱟᱱ ᱪᱮᱫ ᱞᱤᱧ ᱪᱤᱠᱟᱹᱭᱟ? ᱟᱫᱚᱞᱤᱧ ᱢᱚᱱᱮ ᱠᱮᱜᱼᱟ ᱡᱮ ᱟᱞᱟᱝ ᱤᱱᱠᱟᱹ ᱱᱤᱝᱠᱟᱹ ᱛᱮᱞᱟᱝ ᱞᱮᱴ ᱟᱠᱟᱱ ᱜᱮᱭᱟ, ᱱᱚᱱᱫᱚᱱ ᱠᱟᱱᱚᱱ ᱥᱮᱫ ᱞᱤᱧ ᱪᱟᱞᱟᱣ ᱮᱱᱟ ᱫᱟᱬᱟᱱ᱾ ᱚᱱᱛᱮ ᱠᱷᱚᱱ ᱫᱟᱬᱟ ᱦᱮᱡ ᱠᱟᱛᱮ ᱱᱤᱛᱚᱜ ᱫᱚ ᱵᱟᱝᱟ, ᱛᱟᱨᱟᱥᱤᱧ ᱵᱮᱲᱟ 4:30 ᱨᱮ ᱢᱤᱫᱴᱟᱝ ᱴᱨᱮᱱ ᱛᱟᱦᱮᱸ ᱠᱟᱱᱟ᱾ ᱱᱚᱣᱟ ᱫᱚ ᱠᱷᱳᱨᱫᱟ ᱨᱳᱰ ᱠᱷᱚᱱ ᱵᱟᱝ ᱫᱚ, ᱱᱚᱣᱟ ᱴᱨᱮᱱ ᱞᱤᱧ ᱧᱟᱢ ᱠᱮᱜᱼᱟ᱾ ᱟᱫᱚ ᱱᱚᱣᱟ ᱛᱮ ᱱᱤᱛᱚᱜ ᱞᱤᱧ ᱥᱮᱱᱚᱜ ᱠᱟᱱᱟ ᱠᱮᱣᱚᱱᱡᱷᱚᱨ᱾ ᱠᱮᱣᱚᱱᱡᱷᱚᱨ ᱞᱤᱧ ᱥᱮᱴᱮᱨᱚᱜᱼᱟ 10:30 ᱵᱮᱲᱟ, 10:30 ᱢᱟᱛᱚ ᱵᱟᱝᱟ, 11ᱴᱟ, 10:40 ᱨᱮ ᱴᱟᱭᱤᱢ ᱮᱢ ᱟᱠᱟᱫᱼᱟ, ᱡᱟᱦᱟᱸ ᱫᱷᱟᱹᱵᱤᱡ ᱞᱮᱴ ᱧᱚᱜᱚᱜᱼᱟ ᱠᱟᱹᱡ᱾ ᱟᱫᱚ ᱱᱚᱣᱟ ᱛᱮ ᱨᱮᱦᱚᱸ ᱥᱮᱱ ᱦᱩᱭᱩᱜ ᱠᱟᱱᱟ, ᱟᱨ ᱪᱤᱠᱟᱹᱭᱟᱢ, ᱱᱟᱣᱟ ᱦᱚᱲ ᱦᱤᱥᱟᱹᱵ ᱛᱮᱫᱚ ᱵᱚᱦᱩᱛ ᱞᱤᱧ ᱦᱟᱨᱠᱮᱛ ᱟᱠᱟᱱᱟ ᱛᱮᱦᱮᱧ᱾ ᱱᱤᱛᱚᱜ ᱥᱮᱴᱮᱨᱮᱱᱟᱞᱮ ᱚᱠᱟᱨᱮᱭᱟ? ᱦᱚᱨᱤᱪᱚᱱᱫᱚᱱᱯᱩᱨ᱾ ᱱᱚᱣᱟ ᱫᱚ ᱦᱚᱨᱤᱪᱚᱱᱫᱚᱱᱯᱩᱨ ᱥᱴᱮᱥᱚᱱ ᱠᱟᱱᱟ᱾ ᱱᱚᱜᱼᱚᱭ ᱱᱚᱣᱟ ᱦᱚᱸ 1 ᱱᱚᱢᱵᱚᱨ ᱯᱞᱟᱴᱯᱷᱚᱨᱢ ᱜᱮ᱾ ᱟᱹᱞᱤᱧᱟᱜ ᱥᱤᱴ ᱛᱤᱱᱟᱹᱜ ᱞᱤᱧ ᱥᱩᱵᱤᱫᱷᱟ ᱞᱮᱱᱟ, ᱱᱚᱰᱮ ᱢᱳᱵᱟᱭᱤᱞ ᱪᱟᱨᱡᱤᱝ ᱞᱟᱹᱜᱤᱫ ᱠᱚ ᱢᱮᱱᱟᱜᱼᱟ ᱥᱩᱵᱤᱫᱷᱟ ᱟᱹᱞᱤᱧ ᱴᱷᱮᱱ ᱫᱚ, ᱟᱨ ᱮᱴᱟᱜ ᱨᱮᱫᱚ ᱵᱟᱭ ᱜᱟᱱᱚᱜ ᱠᱟᱱᱟ ᱜᱟᱱ ᱦᱚᱸ᱾ ᱴᱟᱭᱤᱢ ᱱᱤᱛᱚᱜ ᱦᱩᱭᱱᱟ ᱚᱱᱮ ᱤᱱᱟᱹᱜ 21ᱴᱟ 55, 21ᱴᱟ 55᱾ ᱟᱨ ᱱᱤᱛᱚᱜ ᱞᱤᱧ ᱥᱮᱴᱮᱨ ᱮᱱᱟᱞᱤᱧ ᱱᱟᱨᱟᱭᱚᱱᱯᱩᱨ ᱨᱮ, ᱟᱬᱜᱚ ᱟᱠᱟᱱᱟᱞᱤᱧ᱾ ᱢᱤᱫᱴᱟᱝ ᱯᱤᱞᱟ ᱦᱟᱸᱜ ᱞᱤᱧ ᱯᱷᱳᱱ ᱟᱠᱟᱫᱮᱭᱟ, ᱩᱱᱤ ᱦᱤᱡᱩᱜᱼᱟᱭ ᱟᱨ ᱮ ᱯᱤᱠ ᱞᱤᱧᱟ ᱱᱚᱰᱮ ᱠᱷᱚᱱ᱾ ᱤᱱᱟᱹ ᱛᱟᱭᱱᱚᱢ ᱥᱮᱱ ᱦᱩᱭᱩᱜᱼᱟ ᱠᱟᱲᱤᱠᱚᱲᱤᱭᱟ ᱛᱮ ᱵᱟᱦᱩᱲᱟ ᱯᱨᱳᱜᱨᱟᱢ ᱧᱮᱞ᱾ ᱯᱩᱨᱟᱹ ᱧᱩᱛ ᱩᱛᱟᱹᱨ ᱜᱮᱭᱟ᱾ 21ᱴᱟ 55 ᱢᱟᱱᱮ ᱛᱤᱱᱟᱹᱜ ᱱᱟᱦᱟᱜ? 10ᱴᱟ ᱯᱟᱠᱟᱯᱟᱠᱤ ᱟᱨ 9ᱴᱟ 55᱾ ᱠᱚᱲᱟ ᱛᱟᱞᱮ ᱦᱮᱡ ᱮᱱᱟᱭ ᱟᱹᱞᱤᱧ ᱤᱫᱤ, ᱩᱱᱤ ᱚᱸᱰᱮ᱾ ᱱᱤᱛ ᱫᱚᱵᱚ ᱥᱮᱱᱚᱜᱼᱟ ᱠᱟᱲᱤᱯᱚᱲᱤᱭᱟ ᱩᱛᱟᱹᱨ᱾ ᱢᱟ ᱛᱚᱵᱮ ᱠᱷᱟᱱ ᱜᱟᱛᱮ ᱠᱚ, ᱡᱩᱫᱤ ᱵᱷᱤᱰᱤᱭᱳ ᱠᱚᱯᱮ ᱠᱩᱥᱤᱭᱟᱜᱼᱟ ᱛᱚᱵᱮ ᱠᱷᱟᱱ ᱢᱤᱫᱴᱟᱝ ᱞᱟᱭᱤᱠ ᱢᱟ, ᱟᱨ ᱱᱟᱣᱟ ᱯᱮᱲᱟ ᱠᱚᱫᱚ ᱪᱮᱱᱮᱞ ᱦᱚᱸ ᱥᱟᱵᱥᱠᱨᱟᱭᱤᱵ ᱛᱚᱨᱟ ᱠᱟᱜ ᱯᱮ᱾ ᱢᱟ ᱛᱚᱵᱮ ᱠᱷᱟᱱ ᱛᱟᱦᱮᱱ ᱠᱟᱹᱱᱟᱹᱧ, ᱡᱚᱦᱟᱨ᱾